ᱴᱨᱟᱭᱵᱟᱞ ᱥᱮᱪᱮᱫ ᱨᱮᱱᱟᱜ ᱡᱟᱦᱟᱸ ᱱᱟᱣᱟ ᱜᱷᱟᱨᱚᱸᱡᱽ ᱛᱮᱭᱟᱨ ᱠᱟᱱᱟ, ᱚᱱᱟᱨᱮ ᱟᱯᱮ ᱥᱟᱱᱟᱢ ᱠᱚᱣᱟᱜ ᱜᱮ ᱥᱟᱹᱜᱩᱱ ᱫᱟᱨᱟᱢ᱾ ᱠᱤᱪᱷᱩ ᱫᱤᱱ ᱠᱷᱚᱱ ᱜᱮᱯᱮ ᱧᱮᱞᱮᱫᱼᱟ ᱦᱚᱭᱛᱳ ᱡᱮ ᱱᱚᱣᱟ ᱪᱮᱱᱮᱞ ᱨᱮ ᱢᱤᱫᱴᱟᱝ ᱥᱟᱱᱛᱟᱞᱤ ᱚᱞᱪᱤᱠᱤ ᱪᱮᱫᱚᱜ ᱨᱮᱱᱟᱜ ᱢᱤᱫᱴᱟᱝ ᱠᱞᱟᱥ ᱪᱟᱞᱟᱜ ᱠᱟᱱᱟ, ᱡᱟᱦᱟᱸ ᱱᱤᱛᱚᱜ ᱫᱤᱱ ᱠᱮ ᱫᱤᱱ ᱢᱤᱫᱴᱟᱝ ᱢᱤᱫᱴᱟᱝ ᱠᱟᱛᱮ ᱠᱞᱟᱥ ᱦᱩᱭᱩᱜ ᱠᱟᱱᱟ᱾ ᱚᱞᱨᱮᱰᱤ ᱯᱮᱭᱟ ᱠᱞᱟᱥ ᱠᱚᱢᱯᱞᱤᱴ ᱦᱩᱭ ᱠᱟᱱᱟ᱾ ᱛᱮᱦᱮᱧ ᱫᱚ ᱟᱵᱚ ᱫᱚᱵᱚᱱ ᱠᱚᱨᱟᱣᱟ ᱟᱵᱚᱣᱟᱜ ᱯᱷᱳᱨᱛᱷ ᱠᱞᱟᱥ᱾ ᱟᱨ ᱞᱟᱦᱟ ᱠᱞᱟᱥ ᱨᱮᱫᱚ ᱡᱟᱦᱟᱸ ᱠᱚ ᱦᱩᱭ ᱠᱟᱱᱟ, ᱚᱱᱟ ᱫᱚ ᱚ ᱨᱮᱱᱟᱜ ᱞᱟᱭᱤᱱ, ᱟ ᱨᱮᱱᱟᱜ ᱞᱟᱭᱤᱱ, ᱤ ᱨᱮᱱᱟᱜ ᱞᱟᱭᱤᱱ ᱡᱟᱦᱟᱸ ᱡᱟᱦᱟᱸ ᱦᱩᱭᱩᱜ ᱠᱟᱱᱟ, ᱠᱚᱢᱯᱞᱤᱴ ᱦᱩᱭ ᱠᱟᱱᱟ᱾ ᱛᱚ ᱛᱮᱦᱮᱧ ᱫᱚ ᱡᱟᱦᱟᱸ ᱵᱚᱱ ᱠᱚᱨᱟᱣᱟ, ᱫᱚ ᱯᱷᱳᱨᱛᱷ ᱞᱟᱭᱤᱱ ᱚᱯᱷ ᱡᱟᱦᱟᱸ ᱚᱞᱪᱤᱠᱤ ᱤᱭᱟᱹ ᱨᱮ ᱢᱮᱱᱟᱜᱼᱟ, ᱟᱞᱯᱷᱟᱵᱮᱴᱥ ᱨᱮᱱᱟᱜ, ᱚᱱᱟ ᱵᱚᱱ ᱠᱚᱨᱟᱣ ᱤᱫᱤᱭᱟ᱾ ᱛᱚ ᱪᱚᱞᱚ ᱠᱞᱟᱥ ᱥᱮᱫ ᱵᱚᱱ ᱪᱟᱞᱟᱣ ᱤᱫᱤ ᱞᱮᱱᱜᱮ ᱟᱨ ᱧᱮᱞ ᱞᱮᱜᱮ ᱵᱚᱱ ᱛᱮᱦᱮᱧ ᱫᱚ ᱪᱮᱫ ᱵᱚᱱ ᱯᱟᱲᱦᱟᱜ ᱠᱟᱱᱟ᱾ Okay, let's move on to the class. ᱢᱟ ᱮᱱᱠᱷᱟᱱ ᱠᱞᱟᱥ ᱨᱮ ᱥᱟᱹᱜᱩᱱ ᱫᱟᱨᱟᱢ, ᱮᱛᱚᱦᱚᱵ ᱞᱮᱜᱮ ᱵᱚᱱ᱾ ᱛᱮᱦᱮᱧ ᱫᱚ ᱡᱟᱦᱟᱸ ᱵᱚᱱ ᱥᱮᱬᱟᱭᱟ, ᱛᱮᱦᱮᱧ ᱫᱚ ᱦᱩᱭᱩᱜ ᱠᱟᱱᱟ ᱱᱚᱣᱟ ᱟᱵᱚᱣᱟᱜ ᱚᱞᱪᱤᱠᱤ ᱢᱤᱥᱚᱱ ᱨᱮᱱᱟᱜ ᱡᱟᱦᱟᱸ 100 ᱤᱭᱟᱨᱥ, ᱚᱱᱟ ᱨᱮᱱᱟᱜ ᱯᱷᱳᱨᱛᱷ ᱠᱞᱟᱥ᱾ ᱟᱨ ᱡᱟᱦᱟᱸ ᱵᱚᱱ ᱥᱮᱬᱟᱭᱟ, ᱚᱱᱟ ᱫᱚ ᱦᱩᱭᱩᱜ ᱠᱟᱱᱟ ᱩ᱾ ᱳᱠᱮ, ᱩ ᱨᱮᱱᱟᱜ ᱞᱟᱭᱤᱱ ᱵᱚᱱ ᱠᱚᱨᱟᱣᱟ᱾ ᱛᱚ ᱞᱟᱦᱟ ᱠᱞᱟᱥ ᱨᱮ ᱡᱮᱢᱚᱱᱤᱧ ᱞᱟᱹᱭ ᱤᱫᱤ ᱟᱠᱟᱫ ᱜᱮᱭᱟ, ᱱᱚᱣᱟ ᱫᱚ ᱡᱟᱦᱟᱸ ᱯᱷᱟᱨᱥᱴ ᱨᱮ ᱛᱟᱦᱮᱱ ᱠᱟᱱᱟ, ᱚᱱᱟ ᱫᱚᱠᱚ ᱢᱮᱱᱟ ᱨᱟᱦᱟ ᱟᱲᱟᱝ᱾ ᱳᱠᱮ, ᱟᱲᱟᱝ ᱡᱟᱦᱟᱸ ᱵᱚᱱ ᱢᱮᱱᱟ ᱨᱟᱦᱟ ᱟᱲᱟᱝ, ᱚᱱᱟ ᱫᱚ ᱧᱩᱛᱩᱢ ᱫᱚ ᱡᱟᱦᱟᱸ ᱠᱟᱱᱟ ᱩ ᱠᱟᱱᱟ᱾ ᱟᱨ ᱚᱱᱟ ᱯᱚᱨᱮ ᱡᱟᱦᱟᱸ ᱱᱚᱣᱟ ᱯᱚᱱᱭᱟ ᱞᱮᱴᱟᱨᱥ ᱠᱟᱱᱟ, ᱚᱱᱟ ᱫᱚ ᱦᱩᱭᱩᱜ ᱠᱟᱱᱟ ᱠᱮᱪᱮᱫ ᱟᱲᱟᱝ᱾ ᱯᱨᱚᱛᱛᱮᱠᱴᱟ ᱨᱮᱜᱮ ᱛᱟᱦᱮᱱᱟ, ᱮᱠᱫᱚᱢ ᱞᱟᱥᱴ ᱨᱮᱫᱚ ᱟᱨᱦᱚᱸ ᱵᱤᱥᱛᱟᱨ ᱛᱤᱧ ᱢᱮᱱᱟ ᱦᱟᱸᱜ᱾ ᱛᱚ ᱱᱚᱣᱟ ᱡᱮ ᱩ ᱨᱮᱱᱟᱜ ᱞᱟᱭᱤᱱ, ᱜᱚᱴᱟ ᱞᱟᱭᱤᱱ ᱜᱮ ᱚᱱᱠᱟ ᱠᱟᱛᱮ ᱜᱮ ᱞᱟᱦᱟ ᱡᱮᱢᱚᱱ ᱵᱚᱱ ᱠᱚᱨᱟᱣ ᱤᱫᱤᱭᱮᱫ ᱠᱟᱱ, ᱚᱱᱠᱟ ᱠᱟᱛᱮ ᱜᱮ ᱯᱨᱚᱱᱟᱣᱩᱱᱥ ᱤᱫᱤᱜᱼᱟ᱾ ᱱᱮᱠᱥᱴ ᱱᱚᱣᱟ ᱧᱩᱛᱩᱢ ᱫᱚ ᱦᱩᱭᱩᱜ ᱠᱟᱱᱟ ᱩ, ᱛᱟᱨᱯᱚᱨᱮ ᱦᱩᱭᱩᱜ ᱠᱟᱱᱟ ᱩᱪ᱾ ᱳᱠᱮ, ᱳ ᱥᱚᱨᱤ, ᱨᱟᱭᱴᱤᱝ ᱯᱨᱚᱥᱮᱥ ᱫᱚᱧ ᱦᱤᱲᱤᱧ ᱠᱮᱫᱼᱟ᱾ ᱱᱚᱛᱮ, ᱱᱚᱰᱮ, ᱛᱟᱨᱯᱚᱨᱮ ᱱᱚᱝᱠᱟ ᱠᱟᱛᱮ ᱢᱩᱵᱷ᱾ ᱤᱧᱟᱹᱜ ᱦᱮᱱᱰ ᱨᱟᱭᱴᱤᱝ ᱫᱚ ᱩᱱᱟᱹᱜ ᱵᱟᱭ ᱵᱮᱥᱟ, ᱛᱚᱵᱩ ᱡᱟᱦᱟᱸ ᱢᱤᱫᱴᱟᱝ ᱪᱮᱥᱴᱟᱭ ᱯᱮ᱾ ᱱᱚᱛᱮ ᱠᱷᱚᱱ ᱱᱚᱛᱮ ᱠᱟᱹᱴᱤᱡ ᱢᱩᱵᱷ ᱠᱟᱛᱮ, ᱛᱟᱨᱯᱚᱨᱮ ᱞᱟᱥᱴᱞᱤ ᱱᱚᱝᱠᱟ ᱩ᱾ ᱤᱱᱟᱹ ᱛᱟᱭᱚᱢ ᱡᱟᱦᱟᱸ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱩᱪ᱾ ᱳᱠᱮ, ᱱᱚᱰᱮ ᱠᱟᱹᱴᱤᱡ ᱱᱚᱝᱠᱟ ᱠᱟᱛᱮ ᱮᱞᱤᱵᱷᱮᱥᱚᱱ ᱢᱮᱱᱟᱜᱼᱟ ᱟᱨ ᱱᱚᱝᱠᱟ, ᱱᱚᱣᱟ ᱫᱚ ᱦᱩᱭᱩᱜ ᱠᱟᱱᱟ ᱩᱪ, ᱩᱪ᱾ ᱳᱠᱮ, ᱩᱪ᱾ ᱛᱟᱨᱯᱚᱨᱮ ᱦᱩᱭᱩᱜ ᱠᱟᱱᱟ ᱩᱫ᱾ ᱳᱠᱮ, ᱯᱷᱟᱱᱤ ᱞᱮᱴᱟᱨ ᱟᱞᱯᱷᱟᱵᱮᱴ, ᱟᱹᱰᱤ ᱪᱮᱦᱨᱟ ᱢᱤᱫᱴᱟᱝ ᱧᱮᱞ ᱛᱮᱦᱚᱸ ᱵᱮᱥ, ᱴᱷᱤᱠ ᱜᱮᱭᱟ, ᱱᱚᱝᱠᱟ᱾ ᱮᱱᱰ ᱱᱚᱣᱟ ᱫᱚ ᱦᱩᱭᱱᱟ ᱩᱫ᱾ ᱳᱠᱮ, ᱩᱫ᱾ ᱠᱟᱹᱴᱤᱡ ᱱᱚᱣᱟ ᱫᱚ ᱛᱟᱹᱯᱩᱜ ᱠᱚ ᱢᱮᱱᱟ, ᱢᱟᱱᱮ ᱠᱚᱢᱯᱞᱤᱴ ᱥᱟᱣᱩᱱᱰ ᱫᱚ ᱵᱟᱭ ᱠᱨᱤᱭᱮᱴᱟ, ᱢᱟᱱᱮ ᱢᱚᱪᱟ ᱨᱮᱜᱮ ᱠᱟᱹᱴᱤᱡ ᱢᱟᱱᱮ ᱟᱠᱚᱴ ᱥᱟᱺᱦᱤᱡ ᱚᱱᱠᱟ ᱦᱩᱭᱩᱜᱼᱟ, ᱩᱫ᱾ ᱳᱠᱮ, ᱞᱟᱥᱴ ᱵᱚᱱ ᱞᱟᱦᱟ ᱨᱮᱵᱚᱱ ᱠᱚᱨᱟᱣ ᱞᱮᱜᱼᱟ ᱡᱮᱨᱚᱠᱚᱢ ᱟᱭ, ᱚᱱᱠᱟ ᱠᱟᱛᱮ ᱜᱮ ᱩᱫ᱾ ᱮᱱᱰ ᱱᱚᱣᱟ ᱫᱚ ᱦᱩᱭᱩᱜ ᱠᱟᱱᱟ ᱩᱬ᱾ ᱱᱚᱣᱟ ᱞᱟᱭᱤᱱ ᱫᱚ ᱠᱟᱹᱴᱤᱡ ᱱᱮᱡᱟᱞ ᱥᱟᱣᱩᱱᱰ ᱨᱮ ᱛᱟᱦᱮᱱᱟ, ᱳᱠᱮ, ᱢᱩ ᱨᱮᱱᱟᱜ, ᱛᱟᱦᱞᱮ ᱩᱬ᱾ ᱳᱠᱮ, ᱮᱱᱰ ᱞᱟᱥᱴ ᱨᱮ ᱱᱚᱣᱟ ᱫᱚ ᱦᱩᱭᱱᱟ ᱩᱭ᱾ ᱡᱷᱚᱛᱚ ᱩ ᱨᱮᱱᱟᱜ ᱞᱟᱭᱤᱱ ᱛᱮ, ᱚᱱᱟᱛᱮ ᱩ ᱨᱮᱱᱟᱜ ᱥᱟᱣᱩᱱᱰ ᱫᱚ ᱞᱟᱦᱟ ᱥᱮᱫ ᱨᱮ ᱛᱟᱦᱮᱱ ᱜᱮᱭᱟ᱾ ᱩ, ᱩᱪ, ᱩᱫ, ᱩᱲ, ᱩᱭ᱾ ᱳᱠᱮ, ᱱᱚᱣᱟ ᱫᱚ ᱦᱩᱭᱱᱟ ᱟᱵᱚᱣᱟᱜ ᱱᱚᱣᱟᱴᱟᱜ ᱞᱟᱭᱤᱱ, ᱯᱷᱳᱨᱛᱷ ᱞᱟᱭᱤᱱ ᱠᱚᱢᱯᱞᱤᱴ᱾ ᱪᱚᱞᱚ, ᱞᱮᱴᱥ ᱠᱟᱹᱴᱤᱡ ᱰᱤᱴᱮᱞ ᱨᱮᱵᱚᱱ ᱠᱚᱨᱟᱣ ᱤᱫᱤ ᱞᱮᱜᱮ᱾ ᱛᱚ ᱩ ᱫᱚ ᱡᱟᱦᱟᱸ ᱦᱩᱭᱩᱜ ᱠᱟᱱᱟ, ᱩ ᱨᱮᱱᱟᱜ ᱢᱟᱱᱮ ᱢᱤᱫᱴᱟᱝ ᱡᱮᱦᱮᱛᱩ ᱴᱨᱟᱱᱥᱞᱮᱥᱚᱱ ᱠᱞᱟᱥ ᱦᱩᱭᱩᱜ ᱠᱟᱱᱟ, ᱛᱚ ᱴᱨᱟᱱᱥᱞᱮᱥᱚᱱ ᱠᱞᱟᱥ ᱨᱮ ᱡᱮᱨᱚᱠᱚᱢ ᱵᱚᱱ ᱥᱮᱬᱟ ᱤᱫᱤᱭᱮᱫᱟ ᱡᱮ ᱚᱱᱟ ᱫᱚ ᱮᱴᱟᱜ ᱟᱞᱯᱷᱟᱵᱮᱴ ᱥᱟᱶ, ᱮᱴᱟᱜ ᱡᱟᱦᱟᱸ ᱤᱝᱞᱤᱥ, ᱦᱤᱱᱫᱤ, ᱚᱱᱟ ᱥᱟᱶ ᱫᱚ ᱚᱠᱟᱴᱟᱜ ᱞᱮᱴᱟᱨ ᱵᱚᱱ ᱠᱚᱨᱟᱣ ᱮᱫᱟ, ᱦᱮᱸ᱾ ᱛᱚ ᱱᱚᱣᱟ ᱡᱟᱦᱟᱸ ᱦᱩᱭᱩᱜ ᱠᱟᱱᱟ, ᱤᱭᱩ ᱛᱮ ᱡᱟᱦᱟᱸ ᱵᱚᱱ ᱠᱚᱨᱟᱣ ᱮᱫᱟ, ᱯᱩᱴ, ᱠᱩᱴ, ᱥᱚᱨᱤ, ᱠᱟᱴ, ᱯᱩᱴ ᱮᱱᱰ ᱟᱨ ᱪᱮᱫ ᱦᱩᱭᱩᱜ ᱠᱟᱱᱟ ᱤᱭᱩ ᱛᱮ? I don't remember right now. ᱛᱟᱦᱞᱮ ᱯᱩᱴ ᱨᱮ ᱡᱟᱦᱟᱸ ᱤᱭᱩ ᱨᱮᱱᱟᱜ ᱥᱟᱣᱩᱱᱰ ᱡᱟᱦᱟᱸ ᱦᱩᱭᱩᱜ ᱠᱟᱱᱟ, ᱚᱱᱟᱴᱟᱜ ᱜᱮ ᱱᱚᱣᱟᱴᱟᱜ ᱠᱚᱨᱟᱣ ᱦᱩᱭᱩᱜ ᱠᱟᱱᱟ, ᱳᱠᱮ? ᱩ, not ᱟᱢᱵᱨᱮᱞᱟ, ᱚᱱᱟ ᱤᱭᱩ ᱫᱚ ᱵᱟᱝ, ᱚᱱᱟ ᱥᱟᱣᱩᱱᱰ ᱫᱚ ᱟᱨᱚ ᱴᱳᱴᱟᱞᱤ ᱰᱤᱯᱷᱟᱨᱮᱱᱴᱟ᱾ ᱛᱚ ᱯᱩᱴ ᱨᱮᱱᱟᱜ ᱤᱭᱩ ᱨᱮᱱᱟᱜ ᱡᱟᱦᱟᱸ ᱦᱩᱭᱩᱜ ᱠᱟᱱᱟ, ᱚᱱᱟᱴᱟᱜ ᱩ ᱨᱮᱱᱟᱜ ᱜᱮᱵᱚᱱ ᱠᱚᱨᱟᱣ ᱤᱫᱤᱭᱟ᱾ ᱱᱚᱣᱟ ᱫᱚ ᱩ, ᱩᱠᱩᱨ, ᱳᱠᱮ? ᱩᱠᱩᱨ, ᱩᱠᱩᱱ ᱠᱟᱱᱟᱭ, ᱩ, ᱫᱮᱴ ᱣᱟᱱ᱾ ᱩ ᱦᱤᱱᱫᱤ ᱛᱮ ᱦᱩᱭᱩᱜ ᱠᱟᱱᱟ ᱪᱷᱳᱴᱤ ᱩ, ᱵᱟᱲᱤ ᱩ, ᱪᱷᱳᱴᱟ ᱢᱟᱱᱮ ᱦᱚᱥᱥᱚ ᱫᱤᱨᱜᱷᱚ, ᱱᱚᱣᱟ ᱠᱚ ᱦᱩᱭᱩᱜ ᱠᱟᱱᱟ, ᱳᱠᱮ? ᱡᱮᱦᱮᱛᱩ ᱥᱟᱱᱛᱟᱲᱤ ᱨᱮᱫᱚ ᱰᱤᱯᱷᱟᱨᱮᱱᱴ ᱰᱤᱯᱷᱟᱨᱮᱱᱴ ᱠᱟᱛᱮ ᱫᱚ ᱵᱟᱹᱱᱩᱜᱼᱟ, ᱪᱷᱳᱴᱟ ᱵᱟᱲᱟ ᱥᱮᱨᱚᱠᱚᱢ ᱫᱚ ᱪᱮᱫ ᱦᱚᱸ ᱵᱟᱹᱱᱩᱜᱼᱟ, ᱛᱚ ᱵᱟᱱᱟᱨ ᱛᱮᱜᱮ ᱱᱚᱣᱟ ᱞᱮᱴᱟᱨᱥ ᱛᱮᱜᱮ ᱵᱚᱱ ᱵᱩᱡᱷᱟᱹᱣ ᱦᱚᱪᱚᱭᱟ᱾ ᱱᱮᱠᱥᱴ ᱫᱚ ᱦᱩᱭᱩᱜ ᱠᱟᱱᱟ ᱩᱪ᱾ ᱟᱨ ᱳ ᱟᱨ ᱨᱮᱱᱟᱜ ᱫᱚ ᱨᱤᱯᱤᱴᱮᱥᱚᱱ ᱵᱟᱹᱧ ᱠᱚᱨᱟᱣ ᱮᱫᱟ᱾ I hope ᱱᱤᱛ ᱫᱷᱟᱹᱵᱤᱡ ᱫᱚ ᱵᱩᱡᱷᱟᱹᱣ ᱠᱟᱜ ᱯᱮ᱾ ᱡᱩᱫᱤ ᱵᱟᱯᱮ ᱵᱩᱡᱷᱟᱹᱣ ᱠᱟᱜᱼᱟ, ᱞᱟᱦᱟ ᱨᱮᱱᱟᱜ ᱵᱷᱤᱰᱤᱭᱳ ᱯᱮ ᱧᱮᱞᱟ, ᱚᱱᱟ ᱫᱚ ᱪᱮᱫ ᱞᱮᱠᱟ ᱠᱟᱛᱮ ᱞᱟᱹᱭ ᱠᱟᱱᱟ᱾ ᱛᱚ ᱩ ᱨᱮᱱᱟᱜ ᱞᱟᱭᱤᱱ ᱨᱮ ᱡᱮᱨᱚᱠᱚᱢ ᱵᱚᱱ ᱠᱚᱨᱟᱣ ᱮᱫᱟ, ᱚ, ᱟ, ᱤ ᱫᱩᱧ ᱵᱟᱫ ᱠᱮᱜᱼᱟ, ᱱᱤᱛᱚᱜ ᱫᱚ ᱩ ᱛᱮᱜᱮ ᱵᱚᱱ ᱠᱚᱨᱟᱣ ᱮᱫᱟ᱾ ᱱᱚᱣᱟ ᱨᱮᱱᱟᱜ ᱥᱮᱯᱟᱨᱮᱴ ᱥᱟᱣᱩᱱᱰ ᱫᱚ ᱩ ᱡᱚᱫᱤᱭᱳ ᱵᱚᱱ ᱢᱮᱱᱫᱟ, ᱱᱚᱣᱟ ᱨᱮᱱᱟᱜ ᱮᱠᱴᱟ ᱢᱟᱱᱮ ᱢᱤᱫᱴᱟᱝ ᱟᱡᱟᱜ ᱱᱤᱡᱮ ᱯᱟᱨᱥᱚᱱᱟᱞ ᱟᱭᱰᱮᱱᱴᱤᱴᱤ ᱢᱮᱱᱟᱜᱼᱟ, ᱡᱟᱦᱟᱸ ᱱᱤᱛᱚᱜ ᱵᱚᱱ ᱠᱞᱤᱭᱟᱨᱟ ᱪᱮᱫ ᱞᱮᱠᱟ ᱠᱟᱛᱮ᱾ ᱩ ᱫᱚ ᱡᱮᱢᱚᱱ ᱞᱟᱦᱟ ᱨᱮᱦᱚᱸ ᱦᱩᱭ ᱫᱟᱲᱮᱭᱟᱜᱼᱟ, ᱛᱟᱭᱱᱚᱢ ᱨᱮᱦᱚᱸ ᱦᱩᱭ ᱫᱟᱲᱮᱭᱟᱜᱼᱟ᱾ ᱪᱮᱫᱠᱟ ᱵᱚᱱ ᱯᱟᱲᱦᱟᱣᱟ ᱱᱚᱣᱟ ᱫᱚ? ᱩ ᱟᱨ ᱩᱪ, ᱩᱪ ᱜᱮᱵᱚᱱ ᱢᱮᱱᱟ, ᱳᱠᱮ, ᱩᱪ, ᱩ ᱟᱨ ᱩᱪ᱾ ᱱᱤᱛᱚᱜ ᱫᱚ ᱯᱨᱚᱯᱟᱨ ᱡᱟᱦᱟᱸ ᱩᱪ ᱦᱩᱭᱩᱜ ᱠᱟᱱᱟ, ᱱᱚᱣᱟᱴᱟᱜ, ᱳᱠᱮ, ᱱᱩᱭ ᱥᱩᱢᱩᱝ ᱫᱚ ᱵᱟᱝ, ᱩᱪ᱾ ᱛᱚ ᱱᱚᱣᱟ ᱩᱪ ᱟᱨ ᱤᱱᱟᱹ ᱛᱟᱭᱱᱚᱢ ᱩ ᱚᱞ ᱦᱚᱸ ᱜᱟᱱᱚᱜᱼᱟ, ᱪᱩ ᱡᱟᱦᱟᱸ ᱥᱟᱣᱩᱱᱰ, ᱚᱱᱟᱴᱟᱜ ᱦᱩᱭᱩᱜ ᱠᱟᱱᱟ᱾ ᱛᱟᱦᱞᱮ ᱤᱱᱰᱤᱵᱷᱤᱡᱩᱣᱟᱞᱤ ᱱᱚᱣᱟ ᱫᱚ ᱢᱤᱱᱤᱝ ᱪᱮᱫ ᱦᱩᱭᱱᱟ? ᱡᱟᱦᱟᱸ CH ᱛᱮ ᱞᱟᱹᱭ ᱥᱟᱱᱟ ᱵᱚᱱᱟ ᱪᱮᱭᱟᱨ, ᱳᱠᱮ, ᱪᱚ, ᱚᱱᱟᱴᱟᱜ ᱡᱤᱱᱤᱥ ᱪᱚ, ᱦᱤᱱᱫᱤ ᱛᱮ ᱪᱚ ᱟᱨ ᱵᱟᱝᱞᱟ ᱛᱮᱦᱚᱸ ᱪᱚ᱾ ᱪᱚ ᱨᱮᱱᱟᱜ ᱡᱤᱱᱤᱥ ᱫᱚ ᱱᱚᱣᱟᱴᱟᱜ ᱛᱮᱵᱚᱱ ᱠᱚᱨᱟᱣᱟ, ᱫᱮᱴ ᱤᱡ ᱩᱪ᱾ ᱳᱠᱮ, ᱫᱮᱱ ᱦᱩᱭᱩᱜ ᱠᱟᱱᱟ ᱟᱵᱚᱣᱟᱜ ᱱᱚᱣᱟ ᱞᱟᱭᱤᱱ ᱨᱮᱱᱟᱜ ᱛᱷᱟᱨᱰ ᱞᱮᱴᱟᱨ, ᱱᱚᱣᱟ ᱨᱮᱱᱟᱜ ᱛᱷᱟᱨᱰ ᱞᱟᱭᱤᱱ᱾ ᱥᱮᱢ ᱚᱱᱠᱟ ᱯᱨᱚᱥᱮᱥ ᱛᱮᱜᱮ ᱵᱚᱱ ᱠᱚᱨᱟᱣ ᱤᱫᱤᱭᱮᱫᱟ᱾ ᱱᱚᱣᱟ ᱨᱮᱱᱟᱜ ᱪᱮᱫᱠᱟ ᱵᱚᱱ ᱠᱚᱨᱟᱣ ᱮᱫᱟ? ᱩ ᱟᱨ ᱩᱫ, ᱩᱫ, ᱳᱠᱮ, ᱩᱫ ᱫᱚ ᱵᱟᱝ, ᱩᱫ᱾ ᱳᱠᱮ, ᱡᱟᱥᱴ ᱦᱟᱯᱷ, ᱠᱟᱹᱴᱤᱡ ᱞᱟᱹᱭ ᱞᱟᱹᱭᱛᱮ, ᱞᱟᱭᱤᱠ, ᱥᱟᱰᱮᱱᱞᱤ ᱢᱤᱫᱴᱟᱝ ᱥᱴᱚᱯ, ᱚᱱᱠᱟᱱᱟᱜ ᱩᱫ᱾ ᱳᱠᱮ, ᱩᱫ ᱢᱮ, ᱳᱠᱮ, ᱚᱱᱟᱴᱟᱜ ᱩᱫ᱾ ᱛᱚ ᱚᱱᱟᱜᱮ ᱦᱩᱭᱱᱟ ᱩ ᱟᱨ ᱩᱫ, ᱩᱫ᱾ ᱟᱨ ᱩᱫ ᱯᱚᱨᱮ ᱡᱟᱦᱟᱸ ᱩ ᱦᱚᱸ ᱚᱞ ᱜᱟᱱᱚᱜᱼᱟ, ᱩᱱ ᱥᱚᱢᱚᱭ ᱫᱚ ᱱᱚᱣᱟ ᱨᱮᱱᱟᱜ ᱡᱟᱦᱟᱸ ᱥᱟᱣᱩᱱᱰ ᱦᱩᱭᱩᱜ ᱠᱟᱱᱟ, ᱩᱱ ᱫᱚ ᱦᱩᱭᱩᱜ ᱠᱟᱱᱟ ᱫᱩ᱾ ᱛᱟᱨ ᱢᱟᱱᱮ ᱩ ᱨᱮᱱᱟᱜ ᱞᱟᱜᱟᱛ ᱦᱚᱸ ᱠᱟᱹᱴᱤᱡ ᱠᱟᱹᱴᱤᱡ ᱱᱚᱣᱟ ᱥᱟᱶᱛᱮᱧ ᱠᱚᱨᱟᱣ ᱤᱫᱤᱭᱮᱫᱟ ᱡᱮ ᱪᱮᱫ ᱞᱮᱠᱟ ᱠᱟᱛᱮ ᱠᱚᱨᱟᱜ ᱠᱟᱱᱟ, ᱦᱩᱭᱩᱜ ᱠᱟᱱᱟ᱾ ᱛᱟᱦᱞᱮ ᱩ ᱟᱨ ᱩᱫ ᱛᱮ ᱦᱩᱭᱱᱟ ᱩᱫ᱾ ᱩᱫ ᱛᱟᱭᱱᱚᱢ ᱡᱩᱫᱤ ᱩ ᱛᱟᱦᱮᱱᱟ, ᱛᱟᱦᱞᱮ ᱦᱩᱭᱱᱟ ᱫᱩ᱾ ᱛᱟᱦᱞᱮ ᱥᱟᱶᱛᱮ ᱵᱩᱡᱷᱟᱹᱜ ᱠᱟᱱᱟ ᱱᱚᱣᱟ ᱨᱮᱱᱟᱜ ᱡᱤᱱᱤᱥ ᱫᱚ ᱪᱮᱫ ᱦᱩᱭ ᱫᱟᱲᱮᱭᱟᱜᱼᱟ, ᱱᱚᱣᱟ ᱨᱮᱱᱟᱜ ᱢᱤᱱᱤᱝ ᱫᱚ ᱪᱮᱫ ᱦᱩᱭᱩᱜᱼᱟ ᱮᱴᱟᱜ ᱞᱮᱴᱟᱨ ᱨᱮ, ᱚᱱᱟ ᱫᱚ D ᱛᱮᱵᱚᱱ ᱠᱚᱨᱟᱣ ᱫᱟᱲᱮᱭᱟᱜᱼᱟ, ᱫᱚ ᱥᱮ ᱫᱚ᱾ ᱳᱠᱮ, ᱱᱚᱣᱟ ᱫᱚ ᱫᱚ ᱠᱟᱱᱟ, ᱰᱚ ᱫᱚ ᱵᱟᱝ, D ᱛᱮᱫᱚ ᱰᱚ ᱦᱚᱸ ᱜᱟᱱᱚᱜᱼᱟ᱾ ᱛᱚ ᱱᱚᱣᱟ ᱫᱚ ᱮᱠᱪᱩᱭᱮᱞᱤ ᱫᱚ ᱛᱮ ᱡᱟᱦᱟᱸ ᱵᱚᱱ ᱠᱚᱨᱟᱣ ᱥᱟᱱᱟᱭᱮᱫ ᱵᱚᱱᱟ, ᱚᱱᱟᱴᱟᱜ ᱵᱚᱱ ᱠᱚᱨᱟᱣᱟ, ᱱᱚᱴ ᱰᱳᱨ, ᱫᱚ᱾ ᱡᱟᱦᱟᱸ ᱮᱴᱟᱜ ᱞᱮᱴᱟᱨ ᱥᱟᱶ ᱢᱤᱫᱴᱟᱝ, ᱢᱟᱱᱮ, ᱥᱟᱢᱚᱧᱡᱚᱥᱥᱚ ᱵᱚᱱ ᱵᱮᱱᱟᱣᱟ, ᱚᱱᱟᱴᱟᱜ ᱜᱮ ᱫᱚ᱾ ᱱᱮᱠᱥᱴ ᱦᱩᱭᱩᱜ ᱠᱟᱱᱟ ᱩᱲ᱾ ᱱᱚᱣᱟ ᱫᱚ ᱩᱲ᱾ ᱩ ᱟᱨ ᱩᱲ ᱢᱮᱥᱟ ᱠᱟᱛᱮ ᱦᱩᱭᱱᱟ ᱩᱲ᱾ ᱩᱲ ᱟᱨ ᱩ, ᱲᱩ᱾ ᱱᱮᱡᱟᱞ ᱥᱟᱣᱩᱱᱰ, ᱲᱩ, ᱚᱱᱠᱟ᱾ ᱥᱮᱯᱟᱨᱮᱴ ᱢᱤᱱᱤᱝ ᱫᱚ ᱦᱩᱭᱱᱟ, RH ᱛᱮ ᱠᱚᱨᱟᱣ ᱫᱟᱲᱮᱭᱟᱜᱼᱟ ᱵᱚᱱ, ᱲᱚ ᱥᱮ ᱲᱚ, ᱱᱚᱣᱟᱴᱟᱜ ᱫᱚ ᱱᱚᱣᱟ ᱦᱩᱭᱱᱟ᱾ ᱮᱱᱰ ᱞᱟᱥᱴᱞᱤ ᱱᱚᱣᱟ ᱞᱮᱴᱟᱨ ᱨᱮᱱᱟᱜ ᱫᱚ ᱦᱩᱭᱩᱜ ᱠᱟᱱᱟ ᱩᱭ᱾ ᱳᱠᱮ, ᱩᱭ᱾ ᱩ ᱟᱨ ᱩᱭ ᱢᱮᱥᱟ ᱠᱟᱛᱮ ᱦᱩᱭᱱᱟ ᱩᱭ᱾ ᱩᱭ ᱟᱨ ᱩ ᱢᱮᱥᱟ ᱠᱟᱛᱮ, ᱩᱭ ᱟᱨ ᱩ ᱢᱮᱥᱟ ᱠᱟᱛᱮ ᱫᱚ ᱦᱩᱭᱱᱟ ᱭᱩ᱾ ᱳᱠᱮ, ᱠᱟᱹᱴᱤᱡ ᱰᱤᱥᱴᱟᱨᱵ ᱦᱩᱭ ᱠᱟᱱᱟ, ᱱᱚᱝᱠᱟ ᱠᱟᱛᱮ ᱭᱩ, ᱩᱭ ᱟᱨ ᱭᱩ, ᱭᱩ ᱡᱟᱦᱟᱸ, ᱚᱱᱟ ᱫᱚ ᱱᱚᱝᱠᱟ ᱠᱟᱛᱮ ᱚᱞᱚᱜ ᱠᱟᱱᱟ᱾ ᱳᱠᱮ, ᱛᱟᱨ ᱢᱟᱱᱮ ᱱᱚᱣᱟ ᱨᱮᱱᱟᱜ ᱢᱤᱱᱤᱝ ᱫᱚ ᱪᱮᱫ ᱦᱩᱭᱱᱟ? ᱡᱟᱦᱟᱸ ᱤᱝᱞᱤᱥ ᱛᱮ Y ᱵᱚᱱ ᱚᱞᱟ, ᱭᱚ ᱥᱮ ᱚᱱᱛᱚᱥᱛᱚ ᱭᱚ, ᱡᱟᱦᱟᱸ ᱢᱤᱱᱤᱝᱟ, ᱡᱟᱦᱟᱸ ᱰᱮᱱᱳᱴᱟ, ᱩᱱ ᱥᱚᱢᱚᱭ ᱫᱚ ᱥᱟᱱᱛᱟᱞᱤ ᱛᱮ ᱱᱚᱣᱟ ᱨᱮᱱᱟᱜ ᱡᱤᱱᱤᱥ ᱵᱮᱵᱚᱦᱟᱨᱚᱜᱼᱟ᱾ ᱳᱠᱮ, ᱛᱟᱦᱞᱮ ᱪᱮᱫ ᱵᱚᱱ ᱥᱮᱬᱟ ᱠᱮᱜᱼᱟ ᱛᱮᱦᱮᱧᱟᱜ ᱠᱞᱟᱥ ᱨᱮᱫᱚ? ᱩ, ᱩᱪ, ᱩᱫ, ᱩᱲ, ᱩᱭ᱾ ᱳᱠᱮ, ᱱᱚᱣᱟ ᱠᱚᱢᱯᱞᱤᱴ ᱮᱱᱟ᱾ ᱪᱚᱞᱚ᱾ ᱪᱚᱞᱚ, thank you.